ᱱᱚᱣᱟ ᱚᱝ ᱚᱣᱟᱝ ᱨᱮ ᱫᱷᱚᱨᱢᱚ ᱫᱚ ᱢᱟᱦᱟ ᱥᱟᱨᱱᱟ ᱞᱮᱠᱟᱛᱮ, ᱯᱚᱨᱚᱢᱟᱛᱢᱟ ᱞᱮᱠᱟᱛᱮ, ᱚᱞ ᱢᱟᱭᱴᱤ ᱪᱮ ᱥᱩᱯᱨᱤᱢ ᱯᱟᱣᱟᱨ ᱞᱮᱠᱟᱛᱮ ᱥᱟᱱᱟᱢ ᱯᱟᱲᱟ ᱜᱮ ᱪᱷᱟᱨᱟᱣ ᱠᱟᱛᱮ ᱯᱟᱥᱱᱟᱣ ᱨᱮ ᱜᱚᱴᱟ ᱜᱮ ᱢᱮᱱᱟᱭᱟ᱾ ᱩᱱᱤ ᱫᱚ ᱢᱮᱱᱫᱚ ᱫᱷᱚᱨᱢᱚ ᱫᱚᱭ ᱚᱝᱠᱟᱨ ᱜᱮᱭᱟ᱾ ᱫᱷᱚᱨᱢᱚ ᱫᱚ ᱥᱟᱱᱟᱢᱟᱜ ᱠᱟᱱ ᱜᱮᱭᱟᱭ᱾ ᱫᱷᱚᱨᱢᱚ ᱫᱚ ᱥᱟᱱᱟᱢ ᱨᱮᱜᱮ ᱢᱮᱱᱟᱭᱟ᱾ ᱫᱷᱚᱨᱢᱚ ᱫᱚ ᱡᱚᱛᱚ ᱞᱮᱠᱟᱱ ᱡᱟᱭ ᱨᱮᱜᱮ ᱛᱚᱦᱚᱱ ᱠᱟᱛᱮ ᱢᱮᱱᱟᱭᱟ᱾ ᱫᱷᱚᱨᱢᱚ ᱫᱚ ᱫᱮᱱᱮ ᱵᱟᱱᱟᱨ ᱪᱮ ᱵᱟᱵᱟᱱᱟᱨ ᱥᱟᱬᱮᱥ ᱨᱮᱜᱮ ᱟᱹᱠᱤᱞ ᱞᱮᱠᱟᱛᱮ ᱥᱚᱫᱚᱨ ᱟᱠᱟᱱᱟᱭ᱾ ᱢᱤᱫ ᱨᱮᱫᱚ ᱢᱮᱱᱫᱚ ᱥᱯᱤᱨᱤᱴ ᱪᱮ ᱥᱯᱤᱨᱤᱪᱩᱣᱟᱞ ᱥᱟᱭᱮᱱᱥ ᱟᱨ ᱵᱟᱨᱟᱜ ᱨᱮᱫᱚ ᱡᱟᱭ ᱪᱮ ᱯᱚᱫᱟᱨᱛᱷᱚ ᱪᱮ ᱯᱷᱤᱡᱤᱠᱟᱞ ᱥᱟᱭᱮᱱᱥ ᱞᱮᱠᱟᱛᱮ᱾ ᱚᱱᱟ ᱞᱮᱠᱟ ᱛᱮᱜᱮ ᱥᱯᱤᱨᱤᱴ ᱪᱮ ᱥᱟᱨᱱᱟ ᱨᱮᱫᱚ ᱵᱟᱭ ᱧᱮᱞᱚᱜᱼᱟ᱾ ᱟᱨ ᱡᱟᱭ ᱪᱮ ᱯᱷᱤᱡᱤᱠᱟᱞ ᱥᱟᱭᱮᱱᱥ ᱨᱮᱫᱚᱭ ᱧᱮᱞ ᱧᱟᱢᱚᱜᱼᱟ᱾ ᱚᱱᱟ ᱛᱮᱜᱮ ᱟᱵᱚ ᱢᱩᱨᱩᱠ ᱪᱮ ᱟᱵᱜᱮ ᱪᱮ ᱟᱹᱣᱦᱟᱹ ᱪᱮ ᱟᱹᱛᱷᱟᱹᱣᱲᱤ ᱦᱚᱲ ᱪᱮ ᱢᱟᱹᱱᱢᱤ ᱠᱚᱫᱚ ᱵᱟᱝᱵᱚᱱ ᱴᱷᱤᱠᱟᱹ ᱫᱟᱲᱮᱭᱟᱭ ᱠᱟᱱᱟ᱾ ᱫᱷᱚᱨᱢᱚ ᱫᱚ ᱡᱚᱛᱚ ᱞᱮᱠᱟᱱ ᱡᱤᱣᱤ ᱱᱤᱭᱟᱹ ᱨᱮ, ᱫᱷᱚᱨᱢᱚ ᱫᱚ ᱫᱷᱤᱨᱤ ᱫᱟᱨᱮ ᱨᱮ, ᱜᱚᱴᱟ ᱟᱨ ᱜᱚᱴᱟ ᱯᱟᱲᱟ ᱜᱮ ᱪᱷᱟᱹᱯᱤᱞ ᱢᱟᱱ ᱠᱟᱛᱮ ᱢᱮᱱᱟᱭᱟ ᱱᱚᱣᱟ ᱚᱝ ᱚᱣᱟᱝ ᱨᱮ᱾ ᱚᱱᱟ ᱞᱮᱠᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱦᱤᱛᱟᱹᱞ ᱨᱮ ᱮᱛᱚᱢ ᱨᱮᱫᱚ ᱢᱟᱨᱟᱝ ᱵᱩᱨᱩ ᱞᱮᱠᱟᱛᱮ ᱟᱨ ᱠᱚᱧᱮ ᱨᱮᱫᱚ ᱡᱟᱹᱦᱤᱨᱟᱺᱜᱤ ᱪᱮ ᱡᱟᱦᱮᱨ ᱟᱭᱳ ᱞᱮᱠᱟᱛᱮ ᱵᱟᱨ ᱦᱟᱹᱴᱤᱧ ᱨᱮ ᱢᱮᱱᱛᱮᱭ ᱚᱞ ᱥᱚᱫᱚᱨ ᱟᱠᱟᱫ ᱠᱤᱱᱟ᱾ ᱟᱨ ᱚᱱᱟ ᱞᱮᱠᱟᱛᱮ ᱥᱩᱢᱟᱹᱫ ᱢᱟᱨᱟᱝ ᱵᱩᱨᱩ ᱪᱮ ᱫᱷᱚᱨᱢᱚ ᱥᱩᱢᱩᱝ ᱜᱮᱢ ᱢᱟᱱᱟᱣ ᱵᱟᱛᱟᱣ ᱞᱮᱠᱷᱟᱱ ᱟᱥᱚᱞ ᱫᱷᱚᱨᱚᱢ ᱰᱟᱦᱟᱨ ᱨᱮ ᱛᱟᱦᱮᱸ ᱦᱩᱭᱩᱜᱼᱟ᱾ ᱟᱹᱛᱷᱟᱹᱣᱲᱤ ᱪᱮ ᱞᱮᱠ ᱵᱟᱦᱨᱮ ᱯᱟᱯ ᱠᱷᱚᱱ ᱫᱚ ᱥᱟᱦᱟᱨᱮ ᱛᱟᱦᱮᱸ ᱞᱮᱱ ᱮᱱᱟᱝ ᱟᱡᱟᱜ ᱫᱷᱚᱨᱚᱢ ᱫᱟᱲᱮ ᱛᱮᱢ ᱫᱩᱜ ᱫᱚᱦᱚ ᱠᱮᱭᱟ ᱪᱮ ᱚᱱᱟ ᱨᱮᱱᱟᱝ ᱦᱚᱨ ᱰᱟᱦᱟᱨ ᱨᱮᱢ ᱯᱟᱸᱡᱟ ᱧᱟᱢ ᱠᱮᱭᱟ᱾ ᱟᱨ ᱚᱱᱟ ᱤᱫᱤ ᱠᱟᱛᱮ ᱜᱮ ᱢᱟᱨᱟᱝ ᱵᱩᱨᱩ ᱪᱮ ᱫᱷᱚᱨᱚᱢ ᱤᱫᱤ ᱠᱟᱛᱮ ᱱᱚᱣᱟ ᱯᱚᱨᱮ ᱯᱚᱨᱮ ᱢᱤᱫ ᱵᱟᱨ ᱯᱚᱫ ᱠᱟᱛᱷᱟ ᱟᱨᱦᱚᱸᱧ ᱞᱟᱹᱭ ᱥᱚᱫᱚᱨ ᱟᱵᱚᱱᱟ᱾ ᱟᱫᱚ ᱚᱱᱟᱜᱮ ᱡᱮᱢᱚᱱ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱡᱟᱦᱟᱸ ᱞᱮᱠᱟ ᱦᱤᱛᱟᱹᱞ ᱨᱮ ᱜᱩᱨᱩ ᱜᱚᱢᱠᱮ ᱫᱷᱚᱨᱚᱢ ᱟᱨ ᱜᱚᱨᱟᱢ, ᱢᱟᱨᱟᱝ ᱵᱩᱨᱩ ᱟᱨ ᱡᱟᱦᱮᱨ ᱟᱭᱳ ᱞᱮᱠᱟᱛᱮ ᱥᱚᱫᱚᱨ ᱟᱠᱟᱫ ᱠᱤᱱᱟᱭ᱾ ᱚᱱᱟᱜᱮ ᱢᱟᱥᱮ ᱟᱸᱡᱚᱢ ᱢᱟ᱾ ᱞᱟᱥᱟᱬᱦᱮᱫ ᱜᱮ ᱫᱷᱚᱨᱚᱢ, ᱞᱟᱥᱟᱬᱦᱮᱫ ᱜᱮ ᱫᱷᱚᱨᱚᱢ᱾ ᱟᱢᱟᱜ ᱢᱟᱭᱟ ᱢᱟᱨᱟᱝ ᱫᱷᱚᱨᱢᱚ ᱞᱟᱥᱟᱬᱦᱮᱫ ᱜᱮ᱾ ᱛᱮᱦᱮᱧ ᱫᱚ ᱚᱥᱚᱞ ᱢᱟᱨᱟᱝ ᱵᱩᱨᱩ ᱪᱮ ᱫᱷᱚᱨᱚᱢ ᱰᱟᱦᱟᱨ ᱠᱟᱛᱷᱟ ᱵᱚᱱ ᱜᱟᱞᱚᱪ ᱧᱚᱜᱟ᱾ ᱚᱥᱚᱞ ᱢᱟᱨᱟᱝ ᱵᱩᱨᱩ ᱫᱚ ᱚᱥᱚᱞ ᱫᱷᱚᱨᱚᱢ ᱰᱟᱦᱟᱨ ᱛᱮᱜᱮ ᱧᱟᱢᱚᱜᱼᱟ᱾ ᱟᱨ ᱚᱸᱰᱮ ᱫᱚ ᱟᱹᱛᱷᱟᱹᱣᱲᱤ ᱯᱟᱯ ᱠᱚᱜᱮ ᱵᱟᱢ ᱥᱚᱜᱮ ᱫᱟᱲᱮᱭᱟᱜᱼᱟ ᱪᱮ ᱟᱹᱛᱷᱟᱹᱣᱲᱤ ᱯᱟᱯ ᱦᱚᱨ ᱛᱮᱜᱮ ᱵᱟᱢ ᱛᱟᱲᱟᱢ ᱫᱟᱲᱮᱭᱟᱜᱼᱟ, ᱟᱹᱛᱷᱟᱹᱣᱲᱤ ᱢᱟᱭᱟ ᱛᱮᱜᱮ ᱵᱟᱢ ᱡᱷᱟᱹᱞᱤ ᱫᱟᱲᱮᱭᱟᱜᱼᱟ, ᱟᱹᱲᱡᱷᱟᱹᱣ ᱫᱟᱲᱮᱭᱟᱜᱼᱟ᱾ ᱟᱹᱲᱡᱷᱟᱹᱣ ᱨᱮᱜᱮ ᱟᱞᱚᱢ ᱛᱟᱦᱮᱸ, ᱵᱟᱢ ᱛᱟᱦᱮᱸ ᱫᱟᱲᱮᱭᱟᱜᱼᱟ᱾ ᱢᱮᱱᱫᱚ ᱫᱷᱚᱨᱚᱢ ᱰᱟᱦᱟᱨ ᱨᱮᱫᱚ ᱫᱷᱚᱨᱚᱢ ᱵᱤᱪᱟᱹᱨ, ᱢᱟᱨᱟᱝ ᱵᱩᱨᱩ ᱜᱮ ᱢᱟᱨᱟᱝ ᱫᱮᱣᱟ, ᱚᱥᱚᱞ ᱢᱟᱨᱟᱝ ᱫᱮᱣᱟ᱾ ᱟᱨ ᱩᱱᱤᱢ ᱢᱟᱱᱟᱣᱮ ᱠᱷᱟᱱ ᱟᱨ ᱪᱤᱞᱤ ᱦᱚᱸ ᱢᱟᱱᱟᱣ ᱜᱮ ᱵᱟᱭ ᱫᱚᱨᱠᱟᱨᱚᱜᱼᱟ᱾ ᱟᱡ ᱥᱩᱢᱩᱝ ᱜᱮᱢ ᱢᱟᱱᱟᱣ ᱞᱮᱠᱷᱟᱱ ᱜᱮ ᱱᱚᱣᱟ ᱫᱷᱩᱲᱤ ᱫᱷᱟᱹᱨᱛᱤ ᱨᱮ ᱪᱮ ᱱᱚᱣᱟ ᱫᱩᱱᱤᱭᱟᱹ ᱨᱮ ᱪᱮ ᱱᱚᱣᱟ ᱢᱤᱨᱛᱷᱤᱠᱟ ᱨᱮ ᱥᱩᱞᱩᱠ ᱨᱮᱜᱮᱢ ᱛᱟᱦᱮᱱᱟ, ᱪᱮᱫ ᱨᱮᱦᱚᱸ ᱵᱟᱢ ᱮᱴᱠᱮᱴᱚᱬᱮᱜᱼᱟ᱾ ᱟᱫᱚ ᱱᱤᱛᱚᱜ ᱢᱟ ᱟᱵᱚ ᱢᱟᱱᱣᱟ ᱠᱚᱢᱟ ᱟᱹᱰᱤ ᱞᱮᱠᱟᱱ ᱯᱟᱯ ᱦᱚᱨᱟ ᱛᱮᱵᱚᱱ ᱛᱟᱲᱟᱢ ᱟᱠᱟᱫᱼᱟ, ᱟᱹᱰᱤ ᱞᱮᱠᱟᱱ ᱢᱟᱭᱟ ᱡᱷᱟᱹᱞᱤ ᱨᱮᱵᱚᱱ ᱡᱷᱟᱹᱞᱤ ᱟᱠᱟᱱᱟ, ᱟᱹᱲᱡᱷᱟᱹᱣ ᱟᱠᱟᱱᱟ᱾ ᱚᱱᱟ ᱛᱮᱜᱮ ᱟᱫᱚ ᱟᱵᱚᱣᱟᱜ ᱡᱤᱣᱤ ᱡᱤᱭᱚᱱ ᱨᱮ ᱡᱟᱦᱟᱸ ᱥᱩᱠ ᱧᱟᱢ ᱠᱟᱛᱷᱟ, ᱚᱱᱟ ᱠᱚᱫᱚ ᱵᱟᱵᱚᱱ ᱧᱟᱢ ᱫᱟᱲᱮᱭᱟᱜ ᱠᱟᱱᱟ᱾ ᱚᱱᱟ ᱞᱮᱠᱟᱛᱮ ᱤᱧᱟᱹᱜ ᱢᱮᱱ ᱫᱚ, ᱡᱩᱫᱤ ᱚᱥᱚᱞ ᱢᱟᱨᱟᱝ ᱵᱩᱨᱩᱣᱟᱜ ᱰᱟᱦᱟᱨ ᱯᱟᱸᱡᱟ ᱥᱟᱱᱟ ᱵᱚᱱᱟ, ᱮᱱᱠᱷᱟᱱ ᱚᱥᱚᱞ ᱫᱷᱚᱨᱚᱢ ᱫᱟᱲᱮ ᱵᱚᱱ ᱧᱟᱢᱟ ᱟᱨ ᱡᱚᱛᱚ ᱞᱮᱠᱟᱱ ᱫᱩᱠ ᱵᱤᱯᱚᱫ ᱠᱷᱚᱱ ᱵᱚᱱ ᱫᱩᱜ ᱫᱚᱦᱚ ᱫᱟᱲᱮᱭᱟᱜᱼᱟ᱾ ᱟᱵᱚ ᱡᱟᱦᱟᱸ ᱜᱮ ᱢᱮᱱᱟᱜ ᱵᱚᱱᱟ, ᱢᱟᱱᱣᱟ ᱠᱚ ᱪᱮ ᱵᱟᱠᱷᱟᱱ ᱟᱵᱚ ᱵᱷᱤᱛᱨᱤ ᱨᱮ, ᱢᱟᱱᱣᱟ ᱵᱷᱤᱛᱨᱤ ᱨᱮ ᱟᱵᱚ ᱡᱟᱦᱟᱸ ᱠᱷᱮᱨᱣᱟᱲ ᱡᱟᱹᱛᱤ ᱨᱮ ᱡᱟᱦᱟᱸ ᱢᱮᱱᱟᱜ ᱵᱚᱱᱟ, ᱟᱵᱚ ᱥᱟᱱᱛᱟᱲ ᱠᱚ ᱦᱩᱭᱮᱱ ᱪᱮ ᱵᱟᱠᱷᱟᱱ ᱡᱟᱦᱟᱸ ᱡᱟᱹᱛᱤ ᱠᱚᱜᱮ ᱜᱮ ᱦᱩᱭᱩᱜ, ᱢᱮᱱᱠᱷᱟᱱ ᱟᱫᱚ ᱚᱱᱟ ᱠᱚᱢᱟ ᱵᱟᱵᱚᱱ ᱯᱟᱸᱡᱟᱭᱮᱫᱼᱟ, ᱡᱚᱛᱚ ᱯᱟᱯ ᱨᱮᱜᱮ ᱵᱚᱱ ᱡᱚᱵᱮ ᱠᱚᱜ ᱠᱟᱱᱟ ᱟᱨ ᱟᱹᱛᱷᱟᱹᱣᱲᱤ ᱞᱚᱵᱽ ᱞᱟᱞᱚᱪ ᱨᱮᱜᱮ ᱵᱚᱱ ᱛᱟᱦᱮᱸ ᱠᱚᱜ ᱠᱟᱱᱟ᱾ ᱠᱷᱟᱹᱞᱤ ᱤᱧᱤᱧ ᱡᱚᱝ ᱨᱮ, ᱤᱧ ᱡᱚᱝ ᱨᱮ ᱪᱮ ᱤᱧᱤᱧ ᱡᱚᱝ ᱠᱚᱨᱮ ᱜᱮᱵᱚᱱ ᱛᱟᱦᱮᱸ ᱠᱚᱜ ᱠᱟᱱᱟ᱾ ᱚᱱᱟ ᱛᱮᱜᱮ ᱟᱫᱚ ᱟᱹᱰᱤ ᱞᱮᱠᱟᱱᱟᱜ ᱫᱩᱠ ᱵᱤᱯᱚᱫ ᱦᱚᱸ ᱦᱤᱡᱩᱜ ᱠᱟᱱ ᱜᱮᱭᱟ ᱜᱷᱟᱱᱮ ᱜᱷᱟᱱᱮ ᱱᱚᱣᱟ ᱡᱤᱣᱤ ᱡᱤᱭᱚᱱ ᱨᱮ᱾ ᱢᱟ ᱛᱚᱵᱮ ᱛᱮᱦᱮᱧᱟᱜ ᱯᱟᱯ ᱫᱷᱚᱨᱚᱢ ᱠᱟᱛᱷᱟ ᱫᱚ ᱱᱤᱱᱟᱹᱜ ᱨᱮᱜᱮᱞᱤᱧ ᱢᱩᱪᱟᱹᱫ ᱠᱮᱜᱼᱟ᱾ ᱟᱨᱦᱚᱸ ᱫᱟᱨᱟᱭ ᱛᱷᱚᱠ ᱨᱮ ᱟᱨᱦᱚᱸ ᱵᱚᱱ ᱜᱟᱞᱚᱪ ᱤᱫᱤᱭᱟ᱾ ᱢᱟ ᱛᱚᱵᱮ ᱡᱚᱦᱟᱨ, ᱫᱤᱥᱚᱢ ᱯᱮᱲᱟ ᱠᱚ᱾